ᱵᱟᱝ᱾ ᱢᱩ ᱥᱮᱫ ᱫᱮᱡᱚᱜ᱾ ᱟᱵᱮᱱ ᱜᱮ ᱛᱟᱵᱮᱱ ᱰᱟᱹᱵᱽᱨᱟᱹᱜᱼᱟ, ᱟᱞᱮ ᱛᱚ ᱛᱷᱚᱲᱮ ᱞᱮ ᱰᱟᱹᱵᱽᱨᱟᱹᱜᱼᱟ᱾ ᱱᱚᱣᱟ ᱠᱟᱰᱮᱡ ᱫᱚ ᱢᱟ ᱛᱚᱵᱮ ᱵᱟᱹᱦᱩ ᱰᱟᱹᱵᱽᱨᱟᱹ ᱞᱟᱦᱟ ᱠᱟᱭ ᱢᱮ᱾ ᱦᱮᱸ᱾ ᱟᱫᱚ ᱟᱢ ᱰᱟᱹᱵᱽᱨᱟᱹ ᱠᱟᱢᱟ᱾ ᱫᱟᱹᱛᱟᱹᱱᱤ ᱦᱩᱭ ᱵᱟᱲᱟᱭ᱾ ᱦᱮᱸ, ᱚᱱᱟ ᱫᱚ ᱦᱳᱭ᱾ ᱵᱟᱹᱦᱩ ᱜᱮ ᱰᱟᱹᱵᱽᱨᱟᱹ ᱞᱟᱦᱟ ᱠᱟᱭ ᱢᱮ᱾ ᱵᱟᱹᱴᱤ, ᱵᱟᱹᱴᱤ ᱟᱹᱜᱩ ᱠᱚᱢᱮ, ᱵᱟᱹᱴᱤ ᱠᱷᱟᱱ ᱞᱚᱴᱟ᱾ ᱢᱟ, ᱱᱩᱭᱮᱢ ᱵᱟᱞᱟᱭᱟ, ᱟᱵᱚ ᱫᱚ ᱛᱷᱚᱲᱮ ᱵᱚᱱ ᱵᱟᱲᱟᱭᱟ, ᱱᱩᱭ ᱵᱟᱲᱟᱭᱟ, ᱱᱩᱭ᱾ ᱵᱤᱨᱤᱫ᱾ ᱪᱮᱫ ᱞᱮᱠᱟ ᱯᱩᱡᱟᱹ ᱟᱠᱟᱫ, ᱪᱮᱫ ᱞᱮᱠᱟ ᱵᱟᱝ ᱟᱠᱟᱫ, ᱟᱵᱚ ᱫᱚ ᱵᱮᱠᱟᱨ ᱦᱟᱸᱜ ᱵᱚᱱ᱾ ᱢᱮ, ᱥᱟᱵ ᱠᱚ ᱛᱟᱞᱟᱝ ᱢᱮ᱾ ᱟᱨ ᱚᱠᱚᱭᱴᱟᱜ ᱜᱩᱸᱡᱤ ᱠᱚ ᱵᱚᱡ ᱞᱟᱦᱟ ᱛᱟᱵᱮᱱ, ᱜᱩᱸᱡᱤ, ᱜᱩᱸᱡᱤ᱾ ᱦᱮᱸ᱾ ᱥᱮ ᱱᱩᱭᱴᱟᱜ, ᱩᱱᱤᱴᱟᱜ ᱠᱚ ᱦᱮᱸ, ᱵᱚᱡ ᱞᱟᱦᱟᱭ ᱛᱟᱵᱮᱱ ᱠᱷᱟᱡ ᱪᱤᱠᱟᱢ ᱰᱟᱹᱵᱽᱨᱟᱹᱜᱼᱟ? ᱵᱟᱝ, ᱵᱚᱡ ᱜᱮ ᱦᱩᱭᱩᱜᱼᱟ ᱜᱩᱸᱡᱤ᱾ ᱵᱟᱠᱷᱟᱡ ᱫᱚ᱾ ᱵᱚᱡ᱾ ᱟᱫᱚ ᱵᱚᱡ ᱠᱟᱛᱟᱭ ᱢᱮ ᱢᱟ᱾ ᱵᱚᱡ ᱜᱮ ᱦᱩᱭᱩᱜᱼᱟ ᱜᱩᱸᱡᱤ ᱫᱚ᱾ ᱚᱠᱟ ᱞᱮᱠᱟᱢ ᱤᱭᱟᱹ? ᱵᱟᱢ ᱵᱚᱡ ᱫᱚ ᱵᱟᱢ ᱵᱟᱲᱟᱭᱟ, ᱱᱚᱝᱠᱟ ᱵᱟᱢ ᱚᱨ ᱠᱩᱴᱩ ᱤᱭᱟᱹ ᱞᱮᱠᱟ, ᱪᱮᱫ ᱠᱚ ᱢᱮᱱᱟ? ᱵᱟᱹᱨᱩᱰᱟᱝ ᱞᱮᱠᱟ ᱫᱚ᱾ ᱮᱠᱫᱚᱢ ᱚᱨ ᱠᱩᱴᱩᱭᱮᱢ ᱥᱮ ᱢᱟᱥᱮ᱾ ᱪᱤᱠᱟ ᱛᱮᱪᱚ? ᱠᱷᱟᱹᱞᱤ ᱵᱚᱛᱚᱨ ᱜᱮ ᱟᱹᱭᱠᱟᱹᱣ ᱫᱟ ᱵᱟᱝ ᱪᱮᱫ᱾ ᱜᱟᱥ, ᱢᱟ ᱫᱩᱞᱟᱭ ᱢᱮ᱾ ᱜᱟᱥᱟᱣᱮᱭᱟᱭ ᱦᱟᱸᱜ᱾ ᱤᱴᱟᱹ, ᱤᱴᱟᱹ᱾ ᱚᱱᱟ ᱦᱟᱥᱟ ᱞᱟᱜᱟᱣ ᱢᱮ᱾ ᱫᱚ ᱤᱴᱟᱹ ᱟᱹᱜᱩ ᱠᱟᱜ ᱢᱮ, ᱤᱴᱟᱹ, ᱤᱴᱟᱹ, ᱤᱴᱟᱹ᱾ ᱢᱟ ᱫᱟᱜ ᱫᱩᱞᱟᱭ ᱢᱮ᱾ ᱦᱟᱞᱠᱟ, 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 ᱦᱟᱞᱠᱟ ᱜᱟᱥᱟᱣ ᱞᱟᱭ ᱢᱮ᱾ ᱪᱤᱠᱟ ᱥᱟᱯᱷᱟ? ᱟᱭᱢᱟ ᱫᱤᱱ ᱠᱷᱚᱱ ᱵᱟᱭ ᱰᱟᱹᱵᱽᱨᱟᱹ ᱠᱟᱱᱟ᱾ ᱩᱱᱠᱩ ᱜᱚᱲᱚᱢ ᱠᱚ ᱛᱟᱠᱚ ᱠᱚ ᱵᱟᱲᱟᱭᱟ ᱚᱱᱟ ᱫᱚ᱾ ᱤᱴᱟᱹ ᱫᱚ, ᱟᱫᱚ ᱧᱮᱞ ᱦᱚᱲ ᱫᱚ ᱟᱫᱚ ᱩᱱᱤ ᱤᱫᱤᱭᱟ, ᱩᱱᱤ ᱫᱚ ᱤᱧ ᱵᱟᱲᱟᱭ ᱜᱮᱭᱟ᱾ ᱦᱟᱱᱮ ᱦᱟᱸᱰᱮ ᱦᱮᱱᱟᱜ ᱜᱮᱛᱚ, ᱟᱹᱜᱩ ᱛᱮ ᱦᱮᱱᱟᱜ ᱜᱮᱭᱟ᱾ ᱤᱧ ᱫᱚ ᱵᱟᱹᱧ ᱵᱩᱡᱷᱟᱹᱣᱟ᱾ ᱦᱟᱥᱟ, ᱦᱟᱥᱟ ᱫᱚ ᱤᱧ᱾ ᱦᱟᱥᱟ ᱫᱚ ᱤᱭᱟᱹ ᱧᱚᱜ, ᱫᱮᱭᱟ ᱠᱚᱨᱮ᱾ ᱚᱱᱛᱮ ᱫᱚ ᱤᱴᱟᱹᱧ ᱞᱟᱹᱭᱟᱢ ᱠᱟᱱ ᱠᱷᱟᱡ ᱤᱴᱟᱹ ᱟᱹᱜᱩ᱾ ᱦᱮᱸ, ᱜᱟᱱᱚᱜ ᱜᱮᱭᱟ᱾ ᱟᱹᱰᱤ ᱡᱚᱛᱱᱚ ᱛᱮ ᱟᱭᱢᱟ ᱫᱤᱱ ᱠᱷᱚᱱ ᱵᱟᱭ ᱰᱟᱹᱵᱽᱨᱟᱹᱣ ᱠᱟᱱᱟ᱾ ᱚᱠᱚᱭ ᱰᱟᱹᱵᱽᱨᱟᱹᱭᱟ ᱛᱚ? ᱢᱟ ᱫᱩᱞᱟᱭ ᱢᱮ᱾ ᱚᱱᱟᱜᱤᱧ ᱢᱮᱱᱟ᱾ ᱞᱩᱛᱩᱨ ᱥᱮᱫ, ᱞᱩᱛᱩᱨ ᱥᱮᱫ, ᱞᱩᱛᱩᱨ ᱥᱮᱫ ᱦᱟᱛᱟᱣ ᱞᱟᱜᱟᱣ᱾ ᱟᱡ ᱛᱮ ᱰᱟᱹᱵᱽᱨᱟᱹᱜᱼᱟ᱾ ᱱᱚᱸᱰᱮ ᱥᱩᱱᱩᱢ ᱯᱤᱴᱷᱟᱹ ᱦᱟᱸᱜ᱾ ᱦᱮᱸ, ᱟᱫᱚ ᱵᱟᱫ ᱦᱮᱱᱟᱜᱼᱟ, ᱟᱨ ᱵᱟᱫ᱾ ᱦᱟᱱᱛᱮ ᱫᱮᱭᱟ ᱥᱮᱱ ᱜᱟᱥᱟᱣ ᱧᱚᱜ᱾ ᱠᱷᱩᱵ ᱢᱚᱡᱽ ᱜᱮ ᱢᱟᱪᱷᱟ ᱮᱱᱛᱮ ᱚᱱᱮ ᱟᱹᱰᱤ ᱦᱟᱞᱠᱟ ᱦᱟᱞᱠᱟ, ᱚᱱᱠᱟ ᱫᱚ ᱵᱟᱝ᱾ ᱦᱮᱸ, ᱨᱟᱫᱟ, ᱨᱟᱫᱟ᱾ ᱱᱚᱛᱮ ᱥᱩᱱᱩᱢ ᱢᱮ, ᱱᱚᱛᱮ ᱥᱩᱱᱩᱢ ᱠᱟᱛᱮ᱾ ᱦᱮᱸ᱾ ᱱᱚᱣᱟ ᱠᱚ ᱠᱟᱹᱴᱤᱡ ᱦᱟᱹᱥᱩ ᱞᱮᱠᱟᱱ᱾ ᱚᱱᱠᱟ ᱜᱚᱜᱚ ᱜᱮ ᱥᱯᱤᱰ ᱵᱟᱲᱟ ᱠᱚ ᱱᱚᱝᱠᱟ, ᱩᱱᱟᱹᱜ ᱠᱚᱢ ᱫᱚ᱾ ᱛᱤ ᱦᱚᱸ ᱱᱚᱜᱼᱚ ᱱᱚᱝᱠᱟ ᱯᱟᱨᱚᱢ ᱜᱚᱫᱚᱜ ᱠᱟᱱᱟ᱾ ᱢᱟᱹᱭᱞᱟᱹ ᱡᱟᱣᱨᱟ ᱪᱚᱞᱚᱜ ᱜᱮᱭᱟ, ᱟᱫᱚ ᱱᱚᱜᱼᱚᱭ ᱵᱚᱱ ᱟᱹᱜᱩ ᱥᱟᱯᱷᱟ ᱠᱟᱜ ᱜᱮ ᱢᱚᱡᱽ ᱛᱮ᱾ ᱵᱟᱝ, ᱢᱟᱹᱭᱞᱟᱹ, ᱟᱹᱰᱤ ᱢᱟᱹᱭᱞᱟᱹ, ᱢᱟᱹᱭᱞᱟᱹ᱾ ᱞᱟᱭᱤᱴ ᱵᱚᱞᱛᱮ ᱪᱮᱫ? ᱮᱠᱫᱚᱢ ᱞᱟᱭᱤᱴ ᱵᱚᱞᱛᱮ ᱠᱟᱱ ᱜᱮᱭᱟ᱾ ᱚᱱᱟ ᱤᱭᱟᱹ ᱨᱮ ᱜᱟᱞᱟᱣ ᱦᱩᱭ ᱠᱟᱱᱟ ᱯᱷᱩᱲᱩᱜ ᱨᱮ᱾ ᱛᱤᱱᱟᱹᱜ ᱴᱷᱤᱠ ᱜᱟᱥᱟᱣ ᱵᱟᱲᱟᱭᱟ ᱵᱟᱝ? ᱱᱤᱭᱟᱹ ᱛᱟᱦᱞᱮ ᱥᱮᱴᱮᱨ ᱟᱨ ᱱᱩᱭ ᱞᱟᱭᱤᱴ ᱵᱚ ᱥᱮᱵᱚᱱ ᱫᱮᱠᱷᱟᱣ ᱮᱫᱟ᱾ ᱱᱩᱭ ᱚᱠᱟᱨᱮ ᱮᱱᱟᱨᱮ ᱦᱚᱲ ᱞᱮ ᱪᱟᱞᱟᱣ ᱱᱩᱭ ᱩᱠᱩᱡ ᱠᱟᱱᱟ᱾ ᱟᱫᱚ ᱢᱮᱛᱟ ᱱᱩᱭ ᱫᱚ ᱟᱨ ᱵᱟᱭ ᱡᱤᱣᱮᱫᱚᱜᱼᱟ ᱪᱮᱫ ᱪᱚ᱾ ᱨᱚᱲ ᱛᱮᱫ ᱫᱚᱭ ᱨᱚᱲ ᱠᱮᱫ ᱜᱮᱭᱟ᱾ ᱡᱟᱸᱜᱟ ᱥᱮᱫ᱾ ᱦᱟᱸᱰᱮ, ᱦᱟᱸᱰᱮ ᱦᱩᱭᱩᱜᱼᱟ᱾ ᱥᱟᱯᱷᱟ ᱠᱟᱱᱟ ᱜᱮ ᱦᱟᱸᱰᱮ᱾ ᱟᱫᱚ ᱟᱹᱰᱤ ᱪᱤᱠᱟᱹᱲ ᱟᱹᱭᱠᱟᱹᱜ ᱠᱟᱱᱟ᱾ ᱟᱹᱰᱤ ᱪᱤᱠᱟᱹᱲ᱾ ᱚᱠᱚᱭ ᱜᱮ ᱵᱟᱢ ᱚᱠᱚᱭ ᱠᱟᱱ ᱛᱮᱦᱮᱧ ᱢᱟ᱾ ᱵᱟᱭ ᱰᱟᱹᱵᱽᱨᱟᱹ ᱟᱹᱨᱩᱵ ᱟᱫᱚ ᱚᱱᱮ ᱚᱱᱠᱟ ᱜᱮ᱾ ᱦᱮᱸ, ᱛᱚ ᱟᱹᱜᱩᱭ ᱢᱮ᱾ ᱱᱚᱰᱮ ᱫᱚ ᱤᱱᱠᱟ ᱛᱮᱜᱮ ᱱᱟ ᱡᱟᱦᱟᱱᱟᱜ ᱢᱤᱫᱴᱮᱡ᱾ ᱵᱟᱝ, ᱢᱮᱱᱫᱟᱹᱧ ᱮᱴᱟᱜ ᱟᱹᱜᱩᱣᱟᱭ ᱢᱮ᱾ ᱞᱟᱹᱭ ᱢᱮ, ᱩᱱᱤ ᱟᱨ ᱪᱟᱞᱟᱣ ᱞᱮᱱᱠᱷᱟᱱ ᱡᱟᱢ ᱡᱟᱦᱟᱱᱟᱜ ᱱᱟᱣᱟᱭ ᱚᱨ ᱵᱟᱲᱟᱭᱟ᱾